ᱩᱱᱠᱩᱣᱟᱜ ᱱᱤᱭᱟᱹ ᱜᱤᱧ ᱢᱮᱛᱟ ᱠᱚᱣᱟ ᱡᱮ ᱢᱚᱡᱽ ᱛᱮᱠᱚ ᱯᱟᱲᱦᱟᱜᱼᱟ ᱟᱨ ᱦᱤᱡᱩᱜ ᱠᱟᱱ ᱫᱤᱱ ᱠᱚᱨᱮ ᱱᱚᱝᱠᱟ ᱜᱮᱠᱚ ᱨᱟᱠᱟᱵ ᱪᱟᱞᱟᱜᱼᱟ ᱢᱚᱡᱽ ᱢᱚᱡᱽ᱾ ᱥᱟᱱᱟᱢ ᱠᱚ ᱡᱚᱦᱟᱨ ᱜᱮ, ᱟᱨ ᱤᱧᱟᱹᱜ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱥᱳ ᱛᱤᱦᱤᱧ ᱢᱤᱱᱟᱹᱧᱟ ᱜᱤᱡᱮᱱ ᱟᱛᱳ ᱨᱮ, ᱜᱤᱡᱮᱱ ᱥᱟᱱᱛᱟᱞ ᱵᱮᱯᱴᱤᱥᱴ ᱢᱟᱱᱰᱤ ᱨᱮᱱ ᱱᱟᱨᱟᱭᱚᱱ ᱥᱚᱨᱮᱱ ᱨᱮᱱ ᱢᱟᱨᱟᱝᱤᱡ ᱠᱩᱲᱤ ᱢᱤᱥ ᱯᱨᱚᱢᱤᱞᱟ ᱥᱚᱨᱮᱱ ᱫᱚ ᱱᱮᱥ 2023 ᱥᱚᱱ ᱨᱮ ᱢᱮᱴᱨᱤᱠ ᱵᱤᱰᱟᱹᱣ ᱨᱮ ᱢᱚᱡᱽ ᱱᱟᱢᱵᱟᱨ ᱛᱮ ᱯᱟᱥ ᱠᱮᱫ ᱤᱭᱟᱹᱛᱮ ᱜᱤᱡᱮᱱ ᱥᱟᱱᱛᱟᱞ ᱵᱮᱯᱴᱤᱥᱴ ᱢᱟᱱᱰᱤ ᱨᱮᱱ ᱠᱚᱫᱚ ᱟᱹᱰᱤ ᱨᱟᱹᱥᱠᱟᱹ ᱥᱟᱞᱟᱜ ᱢᱟᱱ ᱫᱟᱹᱲᱦᱤ ᱟᱨ ᱥᱤᱨᱚᱯᱟ ᱠᱚ ᱪᱟᱞ ᱟᱫᱮᱭᱟ᱾ ᱜᱤᱡᱮᱱ ᱥᱟᱱᱛᱟᱞ ᱵᱮᱯᱴᱤᱥᱴ ᱢᱟᱱᱰᱤ ᱨᱮᱫᱚ ᱟᱹᱰᱤ ᱱᱟᱣᱟ ᱢᱟᱱᱰᱤᱨ ᱠᱟᱱᱟ ᱟᱨ ᱚᱱᱟ ᱢᱟᱱᱰᱤᱨ ᱠᱷᱚᱱ ᱯᱟᱹᱦᱤᱞ ᱫᱷᱟᱣ ᱢᱮᱴᱨᱤᱠ ᱠᱮᱱᱰᱤᱰᱮᱴ ᱮ ᱛᱟᱦᱮᱸ ᱠᱟᱱᱟ ᱟᱨ ᱯᱟᱹᱦᱤᱞ ᱫᱷᱟᱣ ᱨᱮᱜᱮ ᱢᱚᱡᱽ ᱱᱟᱢᱵᱟᱨ ᱛᱮ ᱯᱟᱥ ᱠᱮᱫ ᱛᱮ ᱜᱤᱡᱮᱱ ᱢᱟᱱᱰᱤ ᱨᱮᱱ ᱜᱚᱜᱚ ᱵᱟᱵᱟ ᱟᱨ ᱠᱩᱲᱤ ᱠᱚᱲᱟ ᱠᱚ ᱛᱟᱞᱟᱨᱮ ᱢᱤᱫᱴᱮᱱ ᱨᱟᱹᱥᱠᱟᱹ ᱟᱹᱜᱩ ᱠᱮᱫᱟ᱾ ᱟᱨ ᱚᱱᱟᱛᱮ ᱟᱹᱰᱤ ᱨᱟᱹᱥᱠᱟᱹ ᱥᱟᱞᱟᱜ ᱱᱩᱠᱩ ᱫᱚ ᱩᱱᱤ ᱢᱟᱱ ᱫᱟᱹᱲᱦᱤ ᱥᱟᱶᱛᱮ ᱢᱤᱫ ᱵᱟᱨ ᱥᱤᱨᱚᱯᱟ ᱟᱠᱚᱣᱟᱜ ᱠᱩᱥᱤ ᱞᱮᱠᱟ ᱠᱚ ᱮᱢᱟᱣᱟᱭ ᱠᱟᱱᱟ᱾ ᱤᱧ ᱦᱚᱸ ᱯᱟᱹᱦᱤᱞ ᱜᱮ ᱯᱨᱚᱵᱷᱩ ᱤᱥᱚᱨᱤᱧ ᱜᱩᱱᱢᱟᱱ ᱡᱚᱦᱟᱨᱟᱭ ᱠᱟᱱᱟ ᱟᱨ ᱫᱚᱥᱟᱨ ᱛᱮ ᱱᱚᱰᱮ ᱵᱚᱱ ᱡᱟᱣᱨᱟ ᱟᱠᱟᱱ ᱤᱧᱟᱹᱜ ᱤᱥᱚᱨ ᱨᱮᱱ ᱯᱟᱹᱛᱭᱟᱹᱣ ᱠᱟᱹᱴᱤᱡ ᱠᱷᱚᱱ ᱞᱟᱹᱴᱩ ᱦᱟᱹᱵᱤᱡ᱾ ᱛᱚ ᱤᱧ ᱦᱚᱸ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ ᱛᱤᱦᱤᱧ, ᱪᱮᱫᱟᱜ ᱥᱮ ᱤᱥᱚᱨ ᱜᱚᱲᱚ ᱟᱨ ᱵᱷᱚᱨ ᱫᱤᱧ ᱤᱭᱟᱹᱛᱮ ᱱᱚᱝᱠᱟᱱᱟᱜ ᱫᱚ ᱦᱩᱭᱱᱟ, ᱥᱮ ᱤᱥᱚᱨ ᱜᱚᱲᱚ ᱟᱨ ᱵᱟᱭ ᱵᱷᱚᱨᱟᱹᱧ ᱠᱷᱟᱡ ᱫᱚ ᱱᱚᱝᱠᱟ ᱫᱚ ᱪᱮᱫ ᱦᱩᱭ ᱠᱚᱜᱼᱟ? ᱠᱟᱨᱚᱱ ᱤᱥᱚᱨᱟᱜ ᱫᱟᱭᱟ ᱟᱨ ᱫᱩᱞᱟᱹᱲ ᱛᱮᱜᱮ ᱤᱧᱟᱹᱜ ᱢᱮᱴᱨᱤᱠ ᱤᱧ ᱯᱟᱥ ᱠᱮᱫᱟ᱾ ᱟᱨ ᱯᱟᱲᱦᱟᱜ ᱫᱚ ᱚᱥᱩᱵᱤᱫᱷᱟ ᱫᱚ ᱵᱟᱝ ᱛᱟᱦᱮᱸ ᱠᱟᱱᱟ, ᱢᱚᱡᱽ ᱟᱨ ᱱᱟᱯᱟᱭ ᱛᱮᱜᱮ ᱠᱤᱱ ᱠᱩᱞ ᱞᱤᱫᱤᱧᱟ ᱜᱚᱜᱚ ᱵᱟᱵᱟ᱾ ᱱᱤᱛᱚᱜ ᱢᱟᱱᱮ ᱯᱟᱲᱦᱟᱣ ᱯᱟᱥ ᱢᱟᱢ ᱯᱟᱥ ᱠᱮᱫᱟ, ᱪᱮᱫ ᱞᱚᱠᱠᱷᱚ ᱢᱮᱱᱟᱜ ᱛᱟᱢᱟ ᱡᱮᱱᱮᱵᱟ? ᱤᱧᱟᱹᱜ ᱡᱤᱵᱚᱱ ᱨᱮᱫᱚ ᱱᱟᱨᱥ ᱦᱩᱭᱩᱜ ᱞᱟᱹᱜᱤᱫ ᱢᱚᱱ ᱢᱮᱱᱟᱜ ᱛᱤᱧᱟᱹ᱾ ᱟᱨ ᱱᱩᱠᱩ ᱟᱢ ᱛᱟᱭᱚᱢ ᱨᱮ ᱠᱟᱹᱴᱤᱡ ᱜᱤᱫᱽᱨᱟᱹ ᱠᱚ ᱢᱮᱱᱟᱜ ᱠᱚᱣᱟ, ᱩᱱᱠᱩ ᱪᱮᱫ ᱩᱫᱽᱜᱟᱹᱣ ᱮᱢ ᱮᱢᱟ ᱠᱚ ᱠᱟᱱᱟ, ᱪᱮᱫ ᱞᱮᱠᱟ? ᱩᱱᱠᱩᱣᱟᱜ ᱱᱤᱭᱟᱹ ᱜᱤᱧ ᱢᱮᱛᱟ ᱠᱚᱣᱟ ᱡᱮ ᱢᱚᱡᱽ ᱛᱮᱠᱚ ᱯᱟᱲᱦᱟᱜᱼᱟ ᱟᱨ ᱦᱤᱡᱩᱜ ᱠᱟᱱ ᱫᱤᱱ ᱠᱚᱨᱮ ᱱᱚᱝᱠᱟ ᱜᱮᱠᱚ ᱨᱟᱠᱟᱵ ᱪᱟᱞᱟᱜᱼᱟ ᱢᱚᱡᱽ ᱢᱚᱡᱽ᱾ ᱟᱨ ᱤᱧ ᱠᱷᱚᱱ ᱠᱟᱹᱴᱤᱡ ᱯᱮᱭᱟ ᱦᱮᱱᱟᱜ ᱠᱚᱣᱟ, ᱩᱱᱠᱩ ᱤᱥᱚᱨ ᱜᱮ ᱜᱚᱲᱚ ᱟᱨ ᱵᱷᱚᱨ ᱠᱚᱢᱟ, ᱩᱱᱠᱩ ᱠᱚ ᱱᱚᱝᱠᱟ ᱜᱮᱠᱚ ᱨᱟᱠᱟᱵ ᱪᱟᱞᱟᱜᱼᱟ, ᱡᱮᱢᱚᱱ ᱚᱱᱠᱟᱱᱟᱜ ᱜᱚᱲᱚ ᱟᱨ ᱟᱥᱤᱨᱵᱟᱫᱽ ᱟᱨ ᱵᱷᱚᱨ ᱠᱚᱢᱟ, ᱚᱱᱟᱜᱮ ᱤᱧ ᱥᱮᱫ ᱠᱷᱚᱱ ᱫᱚ᱾ ᱢᱟᱹᱭ ᱜᱤᱫᱽᱨᱟᱹᱭ ᱯᱟᱥ ᱠᱮᱫ ᱤᱭᱟᱹᱛᱮ ᱢᱟᱱᱮ ᱟᱹᱰᱤ ᱨᱟᱹᱥᱠᱟᱹ ᱥᱮ ᱵᱟᱝ ᱜᱩᱱᱟᱹᱱᱚᱜ ᱠᱟᱱ ᱛᱟᱦᱮᱱ ᱜᱮᱭᱟ, ᱢᱟᱱᱮ ᱪᱮᱫ ᱞᱮᱠᱟ ᱫᱟᱲᱮᱭᱟᱜᱼᱟ ᱥᱮ ᱵᱟᱭ ᱫᱟᱲᱮᱭᱟᱜᱼᱟ, ᱚᱱᱠᱟ ᱜᱩᱱᱟᱹᱱ ᱛᱟᱦᱮᱸ ᱠᱟᱱᱟ᱾ ᱟᱫᱚ ᱤᱥᱚᱨ ᱜᱮ ᱜᱚᱲᱚ ᱨᱮ ᱵᱷᱚᱨ ᱛᱮ, ᱢᱟᱱᱮ, ᱟᱨ ᱥᱮ ᱟᱹᱞᱤᱧ ᱦᱚᱸ ᱠᱚᱭ ᱡᱚᱝ ᱨᱮᱞᱤᱧ ᱛᱟᱦᱮᱸ ᱠᱟᱱᱟ᱾ ᱛᱤᱱ ᱠᱷᱚᱱ ᱢᱟᱱᱮ ᱯᱚᱨᱤᱠᱠᱷᱟᱭ ᱚᱞ ᱠᱮᱫᱟ, ᱤᱱᱟᱹ ᱯᱨᱚᱛᱮᱠ ᱟᱴᱷᱣᱟᱨ ᱜᱮ ᱢᱟᱱᱮ ᱠᱚᱭ ᱡᱚᱝ ᱨᱮ ᱫᱤᱥᱟᱹᱭ ᱜᱮ ᱠᱟᱱ ᱛᱟᱦᱮᱱᱟ, ᱡᱮᱢᱚᱱ ᱜᱚᱲᱚ ᱨᱮ ᱵᱷᱚᱨᱟᱭ, ᱡᱮᱢᱚᱱ ᱚᱠᱟᱴᱟᱜ ᱚᱞ ᱠᱟᱜ ᱚᱱᱟ ᱨᱮᱱᱟᱜ ᱨᱮᱡᱟᱞᱴ ᱢᱚᱡᱽ ᱦᱩᱭᱩᱜ ᱛᱟᱭ ᱟᱨ ᱢᱚᱡᱽ ᱤᱧ ᱧᱟᱢ᱾ ᱚᱱᱟ ᱤᱭᱟᱹᱛᱮ ᱨᱮᱡᱟᱞᱴ ᱠᱚ ᱧᱟᱢ ᱠᱮᱫ ᱛᱟᱭᱚᱢ ᱫᱚ ᱱᱤᱡᱮᱨᱟᱜ ᱢᱚᱱ ᱠᱚᱦᱚᱸ ᱛᱚ ᱠᱩᱥᱤ ᱧᱚᱜ ᱵᱩᱡᱷᱟᱹᱣ ᱮᱱᱟ, ᱥᱮ ᱫᱟᱲᱮᱭᱟᱫᱟ ᱦᱤᱥᱟᱹᱵ ᱛᱮ᱾ ᱟᱵᱚ ᱛᱟᱞᱟᱨᱮ ᱦᱮᱡ ᱥᱮᱴᱮᱨᱮᱱ ᱛᱮ ᱟᱨᱦᱚᱸ ᱤᱧ ᱫᱚ ᱨᱟᱹᱥᱠᱟᱹ ᱧᱚᱜ ᱜᱤᱧ ᱟᱹᱭᱠᱟᱹᱣ ᱠᱮᱫᱟ, ᱢᱚᱡᱽ ᱜᱤᱧ ᱟᱹᱭᱠᱟᱹᱣ ᱠᱮᱫᱟ ᱟᱹᱞᱤᱧ ᱦᱚᱸ᱾ ᱟᱨ ᱡᱟᱛᱮ ᱟᱭᱢᱟ ᱜᱮ ᱱᱚᱜᱼᱚᱭ ᱱᱤᱭᱟᱹ ᱠᱚᱨᱮᱱ ᱜᱤᱫᱽᱨᱟᱹ ᱮᱱᱛᱮ 2 ᱵᱚᱪᱷᱚᱨ ᱠᱟᱛᱮ ᱠᱚ ᱚᱞ ᱠᱮᱫᱟ, ᱮᱱᱛᱮ ᱱᱚᱣᱟ ᱢᱮᱴᱨᱤᱠ ᱵᱟᱠᱚ ᱤᱭᱟᱹ ᱫᱟᱲᱮᱭᱟᱫᱟ᱾ ᱟᱫᱚ ᱤᱥᱚᱨᱟᱜ ᱜᱚᱲᱚ ᱟᱨ ᱩᱱᱤᱭᱟᱜ ᱜᱮ ᱫᱷᱚᱱᱭᱚᱵᱟᱫ ᱟᱞᱮ ᱫᱚ᱾ ᱯᱨᱚᱢᱤᱞᱟ ᱥᱚᱨᱮᱱ ᱫᱚ ᱢᱮᱴᱨᱤᱠ ᱵᱤᱰᱟᱹᱣ ᱨᱮ ᱢᱚᱡᱽ ᱨᱮᱡᱟᱞᱴ ᱦᱩᱭᱮᱱ ᱛᱟᱭ ᱛᱮ ᱟᱠᱚ ᱜᱷᱟᱨᱚᱸᱡᱽ ᱥᱮᱫ ᱠᱷᱚᱱ ᱟᱠᱚᱣᱟᱜ ᱨᱟᱹᱥᱠᱟᱹ ᱠᱚ ᱥᱚᱫᱚᱨ ᱠᱮᱫᱟ᱾ ᱚᱸᱰᱮ ᱠᱚ ᱡᱟᱨᱣᱟ ᱟᱠᱟᱱ ᱢᱟᱱᱰᱤ ᱨᱮᱱ ᱜᱚᱜᱚ ᱵᱟᱵᱟ ᱵᱚᱭᱦᱟ ᱢᱤᱥᱨᱟ ᱠᱚ ᱪᱟ ᱠᱷᱟᱹᱡᱟᱹᱲᱤ, ᱵᱷᱩᱱᱡᱤᱭᱟ, ᱢᱤᱥᱴᱤ ᱠᱚ ᱮᱢᱟᱣᱟᱫ ᱠᱚᱣᱟ᱾